ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱥᱟᱹᱜᱩᱱ ᱥᱮᱛᱟᱜ ᱡᱚᱦᱟᱨ᱾ ᱛᱮᱦᱮᱧ ᱫᱚᱧ ᱪᱟᱞᱟᱜᱼᱟ, ᱧᱮᱯᱮᱞᱚᱜ ᱞᱮ ᱪᱟᱞᱟᱜ ᱠᱟᱱᱟ᱾ ᱢᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱪᱟᱞᱟᱣ ᱞᱮᱱ ᱜᱮᱧ᱾ ᱱᱚᱜᱼᱚᱭ ᱜᱟᱹᱰᱤ ᱨᱮᱧ ᱫᱮᱡ ᱮᱱᱟ᱾ ᱜᱟᱹᱰᱤ ᱨᱮ ᱫᱮᱡ ᱠᱟᱛᱮ ᱦᱚᱸᱧ ᱫᱩᱲᱩᱵ ᱟᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱞᱮ ᱪᱟᱞᱟᱜ ᱠᱟᱱᱟ ᱱᱤᱛᱚᱜ ᱫᱚ᱾ ᱮᱠᱫᱚᱢ ᱢᱚᱥᱛᱚ ᱞᱮ ᱫᱩᱲᱩᱵ ᱠᱟᱱᱟ ᱵᱟᱥ ᱜᱟᱹᱰᱤ ᱨᱮ᱾ ᱱᱚᱜᱼᱚᱭ ᱞᱮ ᱪᱟᱞᱟᱜ ᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱤᱭᱳᱜ ᱠᱮᱫᱟᱞᱮ ᱦᱟᱸᱜ, ᱱᱚᱜᱼᱚᱭ ᱰᱚᱵᱚᱜ ᱞᱮ ᱥᱟᱹᱨᱫᱤᱭᱮᱱᱟ᱾ ᱱᱚᱣᱟ ᱠᱚᱲᱟ ᱠᱚᱞᱮ ᱰᱚᱵᱚᱜ ᱞᱟᱦᱟᱭᱟ, ᱟᱫᱚ ᱠᱩᱲᱤ ᱠᱚᱠᱚ ᱰᱚᱵᱚᱜᱟ ᱦᱟᱸᱜ᱾ ᱧᱮᱞ ᱠᱚᱯᱮ, ᱱᱚᱜᱼᱚᱭ ᱯᱮ ᱠᱚ ᱰᱚᱵᱚᱜ ᱫᱟ ᱛᱤᱱᱟᱹᱜ ᱢᱚᱡᱽ᱾ ᱮᱠᱫᱚᱢ ᱟᱹᱰᱤ ᱢᱚᱡᱽ ᱠᱚ ᱰᱚᱵᱚᱜ ᱫᱟ, ᱠᱚᱲᱟ ᱠᱚ ᱞᱟᱦᱟ ᱠᱚ ᱰᱚᱵᱚᱜ ᱫᱟ, ᱟᱫᱚ ᱠᱩᱲᱤ ᱜᱮ ᱦᱟᱸᱜ ᱠᱚ ᱰᱚᱵᱚᱜᱟ, ᱧᱮᱞ ᱠᱚᱣᱟ ᱯᱮ ᱦᱟᱸᱜ᱾ ᱟᱫᱚ ᱦᱟᱸᱜ ᱤᱧ ᱩᱫᱩᱜ ᱟᱯᱮᱭᱟ ᱚᱠᱚᱭᱴᱟᱜ ᱠᱟᱱᱟ ᱵᱟᱹᱦᱩ ᱠᱩᱲᱤ, ᱚᱠᱚᱭᱴᱟᱜ ᱠᱟᱱᱟᱭ ᱡᱟᱶᱟᱭ ᱠᱚᱲᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱵᱷᱤᱰᱤᱭᱳ᱾ ᱱᱚᱜᱼᱚᱭ ᱠᱚ ᱰᱚᱵᱚᱜ ᱡᱚᱦᱟᱨ ᱫᱟ, ᱮᱠᱫᱚᱢ ᱰᱚᱵᱚᱜ ᱡᱚᱦᱟᱨ ᱫᱟᱠᱚ᱾ ᱱᱚᱜᱼᱚᱭ ᱱᱩᱜᱼᱩ ᱱᱩᱭ ᱠᱟᱱᱟᱭ ᱨᱟᱭᱵᱟᱨᱤᱡ, ᱩᱱᱤ ᱠᱟᱱᱟᱭ ᱨᱟᱭᱵᱟᱨᱤᱡ ᱠᱟᱱᱟᱭ᱾ ᱩᱱᱤ ᱫᱚ ᱡᱟᱶᱟᱭ ᱠᱚᱲᱟ ᱨᱮᱱ ᱢᱟᱢᱚ ᱛᱮᱫ᱾ ᱱᱩᱠᱩ ᱱᱚᱰᱮ ᱠᱚ ᱰᱚᱵᱚᱜ ᱫᱟ, ᱧᱮᱞ ᱫᱟᱲᱮᱭᱟᱜ ᱠᱟᱱᱟ ᱠᱚ ᱰᱚᱵᱚᱜ ᱫᱟ᱾ ᱱᱩᱠᱩ ᱱᱚᱰᱮ ᱠᱩᱲᱤ ᱠᱚᱠᱚ ᱫᱩᱲᱩᱵ ᱟᱠᱟᱱᱟ᱾ ᱢᱟᱹᱭ ᱵᱤᱴᱤ ᱦᱚᱸᱭ ᱦᱮᱡ ᱟᱠᱟᱱᱟᱭ ᱰᱚᱵᱚᱜ᱾ ᱢᱟᱹᱭ ᱵᱤᱴᱤ ᱦᱚᱸ ᱦᱮᱡ ᱟᱠᱟᱱᱟ, ᱛᱤᱱᱟᱹᱜ ᱢᱚᱡᱽ ᱰᱚᱵᱚᱜ ᱫᱟᱭ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱱᱩᱠᱩ ᱠᱚ ᱰᱚᱵᱚᱜ ᱫᱟ, ᱛᱤᱱᱟᱹᱜ ᱱᱟᱯᱟᱭ᱾ ᱞᱟᱦᱟᱨᱮ ᱯᱟᱹᱴᱭᱟᱹ ᱨᱮᱠᱚ ᱫᱩᱲᱩᱵ ᱟᱠᱟᱱᱟ ᱠᱩᱲᱤ᱾ ᱰᱚᱵᱚᱜ ᱢᱩᱪᱟᱹᱫ ᱟᱠᱚ, ᱤᱥᱠᱟ ᱵᱟᱫ ᱠᱚ ᱰᱚᱵᱚᱜᱟ ᱦᱟᱸᱜ ᱠᱩᱲᱤ ᱠᱚ᱾ ᱠᱚᱱᱴᱤᱱᱤᱭᱩ ᱵᱷᱤᱰᱤᱭᱳ ᱨᱮ ᱧᱮᱞ ᱛᱟᱵᱚᱱ ᱯᱮ, ᱱᱩᱠᱩ ᱵᱩᱰᱷᱤ ᱦᱚᱲ ᱠᱚ ᱛᱤᱱᱟᱹᱜ ᱢᱚᱡᱽ ᱠᱚ ᱰᱚᱵᱚᱜ ᱟᱹᱪᱩᱨ ᱫᱟ᱾ ᱱᱤᱛᱚᱜ ᱫᱚᱞᱮ ᱫᱩᱲᱩᱵᱚᱜᱼᱟ᱾ ᱫᱩᱲᱩᱵ ᱠᱟᱛᱮ ᱱᱤᱛᱚᱜ ᱫᱚ ᱠᱩᱲᱤ ᱥᱮᱱ ᱠᱚᱠᱚ ᱨᱟᱠᱟᱵᱚᱜᱼᱟ᱾ ᱱᱩᱭ ᱠᱟᱱᱟᱭ ᱨᱟᱭᱵᱟᱨ ᱵᱩᱰᱷᱤ, ᱩᱱᱤ ᱪᱟᱞᱟᱣᱮᱱ ᱞᱟᱦᱟᱛᱮ᱾ ᱱᱩᱠᱩ ᱱᱚᱰᱮ ᱠᱚ ᱫᱩᱲᱩᱵ ᱵᱟᱲᱟᱣ ᱠᱟᱱᱟ᱾ ᱦᱟᱹᱱᱤ ᱱᱤᱛᱚᱜ ᱫᱚ ᱠᱩᱲᱤ ᱠᱚᱠᱚ ᱛᱤᱸᱜᱩᱭᱮᱱᱟ᱾ ᱱᱤᱛᱚᱜ ᱫᱚᱠᱚ ᱩᱱᱠᱩ ᱯᱟᱹᱨᱤ ᱠᱚ ᱰᱚᱵᱚᱜᱟ᱾ ᱦᱟᱹᱱᱠᱩ ᱠᱚ ᱵᱮᱨᱮᱫ ᱮᱱᱟ, ᱩᱱᱠᱩ ᱠᱚ ᱰᱚᱵᱚᱜ ᱥᱟᱹᱛᱟ᱾ ᱯᱟᱹᱴᱭᱟᱹ ᱠᱚᱠᱚ ᱟᱴᱮᱫ ᱫᱟ᱾ ᱚᱸᱰᱮ ᱦᱟᱸᱜ ᱰᱚᱵᱚᱜ ᱢᱩᱪᱟᱹᱫ ᱠᱟᱛᱮ ᱠᱚ ᱫᱩᱲᱩᱵᱚᱜᱼᱟ ᱦᱟᱸᱜ᱾ ᱩᱱᱠᱩ ᱰᱚᱵᱚᱜ ᱠᱚ ᱥᱟᱹᱨᱫᱤ ᱠᱟᱱᱟ᱾ ᱦᱟᱱᱠᱩ ᱦᱟᱱᱠᱟ ᱛᱮᱯᱮ ᱧᱮᱞ ᱫᱟᱲᱮ ᱠᱚ ᱠᱟᱱᱟ᱾ ᱱᱩᱠᱩ ᱢᱟᱨᱟᱝ ᱵᱩᱨᱩ ᱠᱚ ᱟᱨ ᱪᱤᱞᱤ ᱵᱩᱨᱩ ᱠᱚ, ᱡᱚᱛᱚ ᱵᱩᱨᱩ ᱢᱮᱱᱟᱜ ᱠᱚᱣᱟ ᱱᱚᱰᱮ ᱫᱚ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱠᱩᱥᱤᱭᱟᱜ ᱠᱷᱟᱡ ᱞᱟᱭᱤᱠ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ᱾ ᱟᱨ ᱥᱟᱵᱥᱠᱨᱟᱭᱤᱵᱽ ᱟᱞᱚ ᱯᱮ ᱦᱤᱲᱤᱧ ᱛᱟᱵᱚᱱᱟ᱾ ᱥᱩᱱᱤᱛᱟ ᱥᱚᱨᱮᱱ ᱤᱭᱩᱴᱩᱵᱽ ᱪᱮᱱᱮᱞ᱾ ᱩᱱᱠᱩ ᱯᱮ ᱧᱮᱞ ᱫᱟᱲᱮᱭᱟᱠᱚ ᱠᱟᱱᱟ, ᱦᱟᱱᱟ ᱱᱟ ᱠᱚᱨᱮ ᱠᱚ ᱫᱩᱲᱩᱵ ᱟᱠᱟᱱᱟ ᱠᱚᱲᱟ ᱠᱚ᱾ ᱱᱤᱛᱚᱜ ᱫᱚ ᱠᱩᱲᱤ ᱠᱚᱠᱚ ᱦᱤᱡᱩᱜ ᱠᱟᱱᱟ ᱦᱟᱸᱜ ᱰᱚᱵᱚᱜ᱾ ᱩᱫᱩᱜ ᱟᱯᱮᱭᱟᱹᱧ, ᱞᱟᱹᱭ ᱟᱯᱮᱭᱟᱹᱧ ᱚᱠᱚᱭᱴᱟᱜ ᱠᱟᱱᱟᱭ ᱵᱟᱹᱦᱩ ᱠᱩᱲᱤ ᱟᱨ ᱚᱠᱚᱭᱴᱟᱜ ᱠᱟᱱᱟᱭ ᱡᱟᱶᱟᱭ ᱠᱚᱲᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱩᱱᱤ ᱵᱟᱹᱵᱩ ᱠᱚᱲᱟᱭ ᱦᱮᱡ ᱟᱠᱟᱱᱟ, ᱚᱸᱰᱮ ᱛᱤᱸᱜᱩ ᱟᱠᱟᱱᱟᱭ, ᱦᱟᱹᱱᱤ ᱢᱟᱹᱭ ᱠᱩᱲᱤ ᱫᱟᱬᱟ ᱵᱟᱲᱟᱭ ᱠᱟᱱᱟᱭ᱾ ᱢᱟᱨᱟᱝ ᱜᱚ ᱛᱟᱠᱚ ᱠᱚ ᱫᱩᱲᱩᱵ ᱮᱱᱟ ᱡᱚᱛᱚ ᱦᱚᱲ, ᱦᱟᱱᱮ ᱚᱱᱠᱟᱛᱮ ᱮᱠᱫᱚᱢ ᱪᱮᱛᱟᱱ ᱨᱮ ᱯᱞᱟᱥᱴᱤᱠ ᱠᱚ ᱴᱟᱸᱜᱟᱣ ᱠᱟᱫᱟ, ᱥᱤᱛᱩᱝ ᱟᱞᱚ ᱤᱭᱟᱹᱜ ᱞᱟᱹᱜᱤᱫ᱾ ᱟᱞᱮ ᱫᱚ ᱚᱸᱰᱮ ᱯᱤᱸᱰᱟᱹ ᱨᱮᱞᱮ ᱫᱩᱲᱩᱵ ᱠᱟᱱᱟ ᱢᱤᱫ ᱠᱚᱱᱟ ᱨᱮ᱾ ᱦᱟᱹᱱᱤ ᱦᱚᱵᱚᱨ ᱤᱫᱤ ᱠᱮᱫᱟᱭ ᱯᱟᱹᱴᱭᱟᱹ ᱠᱚ, ᱯᱟᱹᱴᱭᱟᱹ ᱠᱚᱭ ᱦᱚᱵᱚᱨ ᱤᱫᱤ ᱠᱮᱫᱟᱭ᱾ ᱦᱟᱱᱠᱩ ᱦᱟᱱᱠᱟ ᱛᱮᱠᱚ ᱰᱚᱵᱚᱜ ᱟᱹᱪᱩᱨ ᱮᱫᱟ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱛᱮ ᱦᱟᱸᱜ ᱞᱟᱦᱟ ᱥᱮᱫ ᱠᱚ ᱦᱤᱡᱩᱜ ᱠᱟᱱᱟ ᱦᱟᱸᱜ, ᱧᱮᱞ ᱫᱟᱲᱮᱭᱟᱠᱚ ᱠᱟᱱᱟ ᱯᱮ᱾ ᱱᱩᱠᱩ ᱧᱮᱞ ᱠᱚᱯᱮ ᱛᱤᱱᱟᱹᱜ ᱢᱚᱡᱽ ᱠᱚ ᱰᱚᱵᱚᱜ ᱮᱫᱟ᱾ ᱮᱦᱚᱵ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱱᱩᱭ ᱠᱟᱱᱟᱭ ᱠᱩᱲᱤ ᱨᱮᱱ ᱟᱯᱟᱛ ᱛᱮᱫ᱾ ᱠᱩᱲᱤ ᱨᱮᱱ ᱟᱯᱟᱛ ᱛᱮᱫ ᱯᱮ ᱧᱮᱞ ᱫᱟᱲᱮᱭᱟᱭ ᱠᱟᱱᱟ, ᱱᱩᱭ ᱚᱸᱰᱮ ᱛᱤᱸᱜᱩ ᱟᱠᱟᱱᱟᱭ, ᱜᱟᱹᱫᱩᱨᱚᱜ ᱠᱟᱱᱟᱭ᱾ ᱦᱟᱹᱱᱠᱩ ᱠᱚ ᱰᱚᱵᱚᱜ ᱟᱹᱪᱩᱨ ᱮᱫᱟ ᱦᱟᱹᱱᱠᱩ᱾ ᱮᱦᱚᱵ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱱᱚᱰᱮ ᱜᱤᱧ ᱞᱟᱹᱭ ᱟᱯᱮᱭᱟ᱾ ᱦᱟᱹᱱᱤ ᱨᱟᱭᱵᱟᱨ ᱵᱩᱰᱷᱤ ᱦᱤᱡᱩᱜ ᱠᱟᱱᱟ, ᱦᱟᱹᱱᱤ᱾ ᱱᱩᱠᱩ ᱛᱤᱱᱟᱹᱜ ᱢᱚᱡᱽ ᱠᱚ ᱞᱟᱸᱫᱟᱭᱮᱫᱟ᱾ ᱦᱟᱹᱱᱤ ᱦᱟᱹᱨᱭᱟᱹᱲ ᱜᱟᱢᱪᱷᱟ ᱞᱟᱫᱮ ᱟᱠᱟᱫ ᱩᱱᱤ ᱰᱚᱵᱚᱜ ᱮᱫ ᱠᱟᱱᱟᱭ᱾ ᱩᱱᱤ ᱠᱟᱱᱟᱭ ᱵᱟᱹᱦᱩ ᱠᱩᱲᱤ, ᱧᱮᱞ ᱫᱟᱲᱮᱭᱟᱭ ᱠᱟᱱᱟ ᱯᱮ, ᱦᱟᱹᱱᱤ ᱛᱤᱸᱜᱩ ᱟᱠᱟᱱᱟ᱾ ᱩᱱᱤ ᱛᱟᱭᱚᱢ ᱨᱮ ᱩᱱᱤᱭᱮ ᱰᱚᱵᱚᱜ ᱠᱮᱫᱟ, ᱩᱱᱤ ᱠᱟᱱᱟᱭ ᱵᱟᱹᱦᱩ ᱠᱩᱲᱤ᱾ ᱩᱱᱤ ᱛᱤᱸᱜᱩ ᱟᱠᱟᱱ ᱥᱟᱢᱱᱮ ᱨᱮ, ᱩᱱᱤ ᱫᱚ ᱠᱟᱱᱟᱭ ᱨᱟᱭᱵᱟᱨ ᱵᱩᱰᱷᱤ᱾ ᱢᱟ ᱛᱟᱦᱚᱞᱮ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱛᱟᱦᱚᱞᱮ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫᱟ? ᱞᱟᱭᱤᱠ, ᱠᱚᱢᱮᱱᱴ, ᱱᱚᱣᱟ ᱧᱮᱯᱮᱞ ᱥᱟᱵᱥᱠᱨᱟᱭᱤᱵ᱾ ᱵᱷᱤᱰᱤᱭᱳ ᱢᱟ ᱧᱮᱞ ᱛᱟᱦᱚᱞᱮ ᱠᱟᱛᱮ ᱪᱮᱫ ᱥᱟᱱᱟᱢ ᱞᱮᱠᱟ ᱠᱚ ᱯᱮ ᱡᱚᱦᱟᱨ᱾ ᱵᱩᱡᱷᱟᱹᱣ ᱮᱫᱟ? ᱞᱟᱭᱤᱠ, ᱠᱚᱢᱮᱱᱴ ᱛᱟᱵᱚᱱ ᱯᱮ ᱟᱨ ᱵᱟᱰᱟᱭ ᱦᱚᱪᱚᱧ ᱯᱮ᱾ ᱢᱟ ᱛᱟᱦᱚᱞᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾